ᱟᱨ ᱯᱮᱲᱟ ᱦᱚᱲ ᱠᱚ ᱥᱟᱹᱜᱩᱱ ᱫᱟᱨᱟᱢ ᱱᱚᱣᱟ ᱡᱷᱟᱠᱟᱥ ᱵᱞᱚᱜ ᱨᱮ᱾ ᱛᱮᱦᱮᱧ ᱢᱤᱫᱴᱟᱝ ᱟᱹᱰᱤ ᱵᱮᱥ ᱢᱤᱫᱴᱟᱝ ᱡᱤᱱᱤᱥ ᱤᱧ ᱟᱹᱜᱩ ᱠᱟᱛᱮ ᱦᱮᱡ ᱟᱠᱟᱱᱟ᱾ ᱟᱵᱚ ᱦᱩᱭᱩᱜ ᱠᱟᱱ ᱫᱮᱥᱤ ᱟᱹᱲᱩ, ᱟᱵᱚ ᱵᱟᱣᱞᱟ ᱟᱹᱲᱩ᱾ ᱢᱟᱱᱮ ᱚᱱᱟ ᱫᱚ ᱟᱵᱚ ᱜᱟᱯᱟ ᱱᱟᱜ ᱰᱟᱠ ᱦᱩᱭᱩᱜ ᱠᱟᱱᱟ, 17 ᱛᱟᱹᱨᱤᱠᱷ, ᱜᱟᱯᱟ ᱜᱮᱵᱚ ᱡᱚᱢᱟ, ᱰᱟᱠ ᱫᱤᱱ ᱨᱮᱜᱮ ᱠᱚ ᱡᱚᱢᱟ᱾ ᱱᱚᱣᱟ ᱫᱚ ᱯᱤᱛᱟᱹ ᱟᱹᱲᱩ ᱠᱚ ᱢᱮᱛᱟᱜᱼᱟ, ᱦᱮᱨᱮᱡᱚᱜ ᱜᱮᱭᱟ ᱱᱟᱜ, ᱟᱫᱚ ᱚᱱᱟᱜᱮ᱾ ᱴᱷᱤᱠ ᱜᱮᱭᱟ, ᱟᱯᱮ ᱧᱮᱞ ᱛᱟᱵᱚᱱ ᱯᱮ ᱱᱚᱣᱟ ᱟᱹᱲᱩ ᱪᱮᱫ ᱞᱮᱠᱟᱱᱟ ᱟᱨ ᱚᱠᱟ ᱠᱚᱨᱮ ᱧᱟᱢᱚᱜ ᱠᱟᱱᱟ, ᱚᱱᱟ ᱠᱚᱵᱚ ᱱᱤᱛᱚᱜ ᱵᱚ ᱛᱩᱱᱠᱷᱤ ᱡᱚᱜᱟ ᱱᱚᱣᱟ ᱡᱷᱟᱠᱟᱥ ᱵᱞᱚᱜ ᱢᱟᱫᱽᱫᱷᱚᱢ ᱛᱮᱜᱮ᱾ ᱟᱪᱪᱷᱟ, ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮ ᱛᱚᱵᱮ ᱱᱚᱣᱟ ᱡᱷᱟᱠᱟᱥ ᱵᱞᱚᱜ ᱵᱚ ᱮᱛᱚᱦᱚᱵ ᱞᱮᱜᱮ᱾ ᱢᱟ ᱛᱚᱵᱮ, ᱡᱚᱦᱟᱨ ᱜᱮ᱾ ᱵᱚᱭᱦᱟ ᱯᱮ ᱧᱮᱞᱮᱫᱼᱟ, ᱡᱟᱦᱟᱸ ᱱᱚᱰᱮ ᱠᱤᱪᱷᱤ ᱜᱟᱱ ᱫᱚᱠᱚ ᱢᱟᱱᱮ ᱦᱩᱥᱤᱫ ᱠᱟᱛᱮᱫ ᱠᱚ ᱥᱟᱯᱷᱟ ᱧᱚᱜ ᱠᱟᱜᱼᱟ, ᱟᱨ ᱠᱤᱪᱷᱤ ᱜᱟᱱ ᱫᱚ ᱱᱚᱜᱼᱚᱭ ᱯᱮ ᱧᱮᱞᱮᱫ ᱜᱮᱭᱟ, ᱥᱮᱬᱟ ᱥᱮᱬᱟ ᱟᱹᱰᱤ ᱨᱟᱸᱜᱟ ᱪᱚᱸᱜᱟ ᱢᱟᱱᱮ ᱪᱮᱛᱟᱱ ᱨᱮ᱾ ᱦᱳᱭ, ᱟᱫᱚ ᱡᱟᱦᱳ ᱢᱟᱨᱟᱝ ᱦᱚᱲ ᱢᱤᱫᱴᱟᱝ ᱪᱷᱩᱴᱟᱹᱣ ᱠᱟᱱᱟ᱾ ᱢᱟᱥᱮ ᱢᱟᱨᱟᱝ ᱞᱟᱹᱭ ᱵᱤᱱ ᱛᱚᱵᱮ, ᱟᱫᱚ ᱱᱚᱣᱟ ᱪᱮᱫ ᱦᱩᱲᱩ ᱠᱚ ᱢᱮᱛᱟᱜᱼᱟ ᱟᱨ ᱪᱮᱫ ᱞᱮᱠᱟ ᱵᱩᱡᱷᱟᱹᱜᱼᱟ ᱱᱚᱣᱟ ᱫᱚ? ᱦᱮᱨ ᱜᱮᱭᱟ ᱥᱮ ᱦᱮᱲᱮᱢ ᱜᱮᱭᱟ ᱥᱮ ᱠᱟᱥᱟ ᱜᱮᱭᱟ? ᱦᱚᱸ, ᱦᱚᱸ᱾ ᱦᱮᱨ ᱜᱮᱭᱟ ᱡᱚᱛᱚ ᱠᱤ ᱱᱟᱥᱮ ᱱᱟᱥᱮ ᱢᱟ? ᱦᱮᱨ ᱜᱮᱭᱟ᱾ ᱱᱚᱣᱟ ᱫᱚ ᱫᱟᱜ ᱨᱮᱠᱚ ᱪᱮᱯᱴᱤ ᱠᱟᱛᱮ ᱫᱟᱜ ᱨᱮᱠᱚ ᱞᱚᱦᱚᱫᱟ, ᱛᱤᱠᱤ ᱧᱚᱜᱟ ᱠᱚ, ᱡᱚᱢᱟ, ᱥᱟᱵᱟᱜᱚᱜᱼᱟ᱾ ᱟᱪᱪᱷᱟ, ᱟᱪᱪᱷᱟ᱾ ᱟᱫᱚ ᱢᱮᱱᱠᱷᱟᱱ ᱦᱟᱸᱜ ᱜᱟᱯᱟ ᱰᱟᱠ ᱵᱷᱟᱹᱵᱤ ᱦᱩᱭᱩᱜ ᱠᱟᱱᱟ, ᱜᱟᱯᱟ᱾ ᱰᱟᱠ ᱨᱮᱫᱚ ᱠᱚ ᱡᱚᱢ ᱧᱚᱜᱟᱜᱼᱟ ᱱᱚᱣᱟ ᱡᱤᱱᱤᱥ᱾ ᱦᱳᱭ, ᱦᱳᱭ, ᱦᱳᱭ᱾ ᱟᱪᱪᱷᱟ᱾ ᱱᱚᱣᱟ ᱫᱚ ᱨᱟᱱ ᱞᱮᱠᱟᱱ ᱡᱤᱱᱤᱥ ᱠᱟᱱᱟ, ᱡᱚᱢ ᱞᱮᱠᱷᱟᱱ ᱫᱚ ᱠᱟᱹᱢᱤ ᱨᱮ ᱞᱟᱜᱟᱜᱼᱟ᱾ ᱦᱳᱭ, ᱦᱳᱭ, ᱦᱳᱭ᱾ ᱡᱟᱦᱳ, ᱟᱫᱚ ᱢᱮᱱᱠᱷᱟᱱ ᱢᱤᱫ ᱥᱮᱨᱢᱟ ᱨᱮ ᱢᱤᱫ ᱫᱷᱟᱣ ᱫᱚᱠᱚ ᱡᱚᱢᱟ ᱱᱚᱣᱟ ᱡᱤᱱᱤᱥ᱾ ᱦᱳᱭ, ᱢᱤᱫ ᱥᱮᱨᱢᱟ ᱨᱮ ᱢᱤᱫ ᱡᱚᱠᱷᱟ ᱠᱚ ᱡᱚᱢᱟ, ᱡᱟᱦᱳ ᱢᱟᱨᱟᱝ ᱟᱭᱳ ᱞᱟᱹᱭ ᱠᱮᱜᱼᱟ᱾ ᱟᱹᱰᱤ ᱱᱟᱯᱟᱭ, ᱟᱹᱰᱤ ᱱᱟᱯᱟᱭ ᱟᱹᱲᱩ ᱱᱚᱣᱟ ᱫᱚ, ᱨᱟᱱ ᱞᱮᱠᱟᱱ ᱡᱤᱱᱤᱥ ᱜᱮ᱾ ᱧᱮᱞ ᱧᱟᱢᱮᱫ ᱛᱟᱵᱚᱱᱟᱯᱮ ᱵᱚᱭᱦᱟ ᱠᱚ᱾ ᱡᱟᱦᱳ ᱟᱫᱚ, ᱡᱟᱦᱟᱸ ᱠᱚ ᱞᱟᱹᱭ ᱵᱟᱲᱟ ᱠᱮᱫ ᱛᱟᱵᱚᱱᱟ, ᱨᱟᱱ ᱞᱮᱠᱟᱱ ᱡᱤᱱᱤᱥ ᱜᱮ, ᱟᱫᱚ ᱰᱟᱠ ᱫᱤᱱ ᱨᱮᱠᱚ ᱡᱚᱢᱟ ᱱᱚᱣᱟ ᱫᱚ᱾ ᱟᱫᱚ ᱡᱩᱫᱤ ᱟᱯᱮ ᱯᱮ ᱪᱟᱦᱟᱣ ᱠᱷᱟᱱ ᱫᱚ ᱟᱯᱮ ᱯᱮ ᱡᱚᱢ ᱫᱟᱲᱮᱭᱟᱜ ᱛᱟᱵᱚᱱᱟ, ᱡᱩᱫᱤ ᱚᱠᱟ ᱵᱤᱨ ᱨᱮ ᱠᱚᱨᱮ ᱚᱠᱚᱭ ᱠᱚᱯᱮ ᱟᱹᱜᱩ ᱟᱠᱟᱫ ᱠᱷᱟᱱ ᱫᱚ ᱰᱟᱠ ᱞᱮᱠᱟᱱ ᱫᱤᱱ ᱨᱮᱜᱮ ᱡᱚᱢ ᱛᱟᱵᱚᱱ ᱯᱮ ᱱᱚᱣᱟ ᱫᱚ᱾ ᱤᱱᱟᱹᱠᱷᱟᱱ ᱫᱚ ᱢᱤᱫᱴᱟᱝ ᱵᱚᱭᱦᱟ ᱯᱮ ᱧᱮᱞᱮᱜᱼᱟ, ᱵᱟᱣᱞᱟ ᱪᱟᱹᱠᱛᱤ ᱦᱩᱭ ᱟᱠᱟᱱ ᱜᱮᱭᱟ ᱟᱹᱰᱤ ᱜᱟᱱ ᱜᱮ, ᱟᱹᱰᱤ ᱯᱩᱨᱟᱹ ᱪᱟᱠᱟ ᱞᱮᱠᱟ ᱜᱩᱞ ᱜᱩᱞ ᱟᱹᱰᱤ ᱪᱚᱨᱚᱠ ᱜᱮ ᱧᱮᱞᱚᱜ ᱠᱟᱱᱟ᱾ ᱟᱨ ᱠᱤᱪᱷᱤ ᱜᱟᱱ ᱫᱚ ᱪᱟᱹᱠᱛᱤ ᱠᱚ ᱪᱷᱩᱴᱟᱹᱣ ᱟᱠᱟᱱ ᱛᱟᱵᱚᱱᱟ, ᱟᱨ ᱚᱱᱟ ᱥᱟᱶᱛᱮ ᱱᱟᱛᱮ ᱨᱮ ᱢᱮᱱᱟᱜ ᱜᱮᱭᱟ ᱟᱹᱲᱩ ᱠᱚ, ᱱᱚᱜᱼᱚᱭ ᱚᱱᱟ ᱫᱚ ᱯᱩᱨᱟᱹ ᱦᱚᱭᱚ ᱴᱷᱤᱠ ᱠᱟᱱᱟ᱾ ᱟᱨ ᱱᱚᱜᱼᱚ ᱱᱚᱛᱮ ᱨᱮ ᱯᱮ ᱧᱮᱞ ᱧᱟᱢᱮ ᱠᱟᱱᱟ, ᱩᱯᱤ ᱢᱤᱫᱴᱮᱱ ᱯᱮᱴᱮ ᱯᱮᱴᱮ ᱵᱟᱲᱟᱜ ᱠᱟᱱᱟ, ᱫᱟᱜ ᱦᱚᱸ ᱫᱟᱜᱮᱫ ᱜᱮᱭᱟ ᱱᱚᱜᱼᱚ ᱱᱚᱝᱠᱟ᱾ ᱟᱫᱚ ᱟᱹᱰᱤ ᱴᱷᱤᱠ ᱦᱮᱱᱟᱜ, ᱟᱫᱚ ᱱᱚᱣᱟ ᱢᱟ ᱮᱠᱪᱩᱭᱮᱞᱤ ᱱᱤᱛᱚᱜ ᱡᱚᱢ ᱞᱮᱠᱷᱟᱱ ᱢᱟ ᱦᱮᱨᱮᱡᱚᱜ ᱵᱩᱡᱷᱟᱹᱜᱼᱟ᱾ ᱟᱫᱚ ᱱᱟᱦᱟᱜ ᱜᱟᱯᱟ ᱚᱱᱮ ᱞᱤᱸᱜᱤ ᱫᱟᱜ ᱨᱮᱜᱮ ᱱᱟᱦᱟᱜ ᱛᱮᱦᱮᱧ ᱵᱚ ᱤᱫᱤ ᱦᱚᱴᱚ ᱠᱟᱜᱼᱟ, ᱤᱫᱤ ᱦᱚᱴᱚ ᱠᱟᱛᱮ ᱛᱟᱨᱯᱚᱨᱮ ᱜᱟᱯᱟ ᱥᱮᱛᱟᱜ ᱱᱟᱦᱟᱜ ᱟᱹᱜᱩᱭ ᱦᱩᱭᱩᱜᱼᱟ᱾ ᱡᱟᱦᱟᱸ ᱜᱮ ᱦᱮᱨ ᱚᱝᱥᱚ ᱢᱮᱱᱟᱜᱼᱟ ᱚᱱᱟ ᱡᱚᱛᱚ ᱱᱟᱦᱟᱜ ᱟᱫᱚ ᱟᱹᱨᱩᱵ ᱯᱷᱟᱨᱪᱟᱜᱼᱟ᱾ ᱟᱫᱚ ᱜᱟᱯᱟ ᱟᱹᱜᱩ ᱠᱟᱛᱮ ᱱᱟᱦᱟᱜ ᱛᱤᱠᱤ ᱧᱚᱜ ᱦᱩᱭᱩᱜᱼᱟ᱾ ᱟᱫᱚ ᱚᱱᱟᱜᱮ ᱡᱚᱢ ᱞᱮᱠᱷᱟᱱ ᱜᱮ ᱟᱫᱚ ᱨᱟᱱ ᱞᱮᱠᱟ ᱜᱮ ᱚᱱᱟᱜᱮ ᱵᱷᱟᱹᱵᱤᱜ ᱠᱟᱱᱟ ᱱᱟᱦᱟᱜ᱾ ᱟᱫᱚ ᱜᱟᱯᱟ, ᱪᱮᱫᱟᱜ ᱥᱮ ᱜᱟᱯᱟ ᱢᱟ ᱰᱟᱠ ᱠᱟᱱᱟ, ᱰᱟᱠ ᱨᱮᱜᱮ ᱵᱚ ᱜᱟᱯᱟ ᱵᱚ ᱡᱚᱢ ᱡᱚᱜᱟ ᱱᱟᱦᱟᱜ᱾ ᱟᱫᱚ ᱪᱮᱫᱟᱜ ᱥᱮ ᱚᱱᱟ ᱰᱟᱠ ᱨᱮ ᱚᱱᱟ ᱫᱚ ᱡᱚᱢ ᱫᱚ ᱞᱟᱹᱠᱛᱤᱜ ᱠᱟᱱ ᱜᱮᱭᱟ, ᱢᱤᱫ ᱥᱮᱨᱢᱟ ᱨᱮ ᱢᱤᱫ ᱡᱚᱠᱷᱟ ᱫᱚ ᱡᱚᱢ ᱫᱚ᱾ ᱟᱫᱚ ᱜᱟᱯᱟ ᱱᱟᱦᱟᱜ ᱪᱮᱫ ᱞᱮᱠᱟ ᱵᱚ ᱡᱚᱢᱟ, ᱚᱱᱟ ᱦᱚᱸ ᱟᱯᱮ ᱧᱮᱞ ᱫᱟᱲᱮᱭᱟᱜᱼᱟ ᱱᱟᱦᱟᱜ ᱡᱷᱟᱠᱟᱥ ᱵᱞᱚᱜ ᱨᱮ᱾ ᱠᱚᱱᱴᱤᱱᱤᱭᱩ ᱧᱮᱞ ᱛᱟᱵᱚᱱ ᱯᱮ, ᱟᱞᱚ ᱯᱮ ᱥᱠᱤᱯ ᱛᱟᱵᱚᱱᱟ᱾ ᱟᱨ ᱡᱩᱫᱤ ᱚᱠᱚᱭ ᱱᱟᱣᱟ ᱯᱮᱲᱟ ᱦᱚᱲ ᱠᱚ ᱢᱮᱱᱟᱜ ᱯᱮᱭᱟ, ᱟᱯᱮ ᱱᱤᱦᱟᱹᱛᱤ ᱜᱮ ᱞᱟᱭᱤᱠ ᱠᱩᱥᱤ ᱡᱚᱜᱟᱜ ᱛᱟᱵᱚᱱ ᱯᱮ, ᱞᱟᱭᱤᱠ ᱯᱮ, ᱟᱨ ᱥᱮᱭᱟᱨ ᱦᱚᱸ ᱜᱚᱴᱟ ᱥᱮᱭᱟᱨ ᱵᱟᱲᱟ ᱛᱟᱵᱚᱱ ᱯᱮ᱾ ᱟᱨ ᱚᱱᱟ ᱥᱟᱶᱛᱮ ᱥᱟᱭᱤᱰ ᱨᱮ ᱵᱮᱞ ᱜᱷᱟᱱᱴᱤ ᱢᱮᱱᱟᱜᱼᱟ, ᱚᱱᱟ ᱠᱚᱦᱚᱸ ᱵᱟᱡᱟᱣ ᱧᱚᱜ ᱠᱟᱜ ᱯᱮ, ᱤᱱᱟᱹᱠᱷᱟᱱ ᱫᱚ ᱱᱚᱝᱠᱟ ᱜᱮᱯᱮ ᱵᱷᱤᱰᱤᱭᱳ ᱵᱮᱥ ᱵᱮᱥᱟᱜ ᱯᱮ ᱧᱟᱢ ᱫᱟᱲᱮᱭᱟᱜᱼᱟ᱾ ᱟᱹᱲᱩ ᱠᱚ ᱢᱮᱱᱟᱜᱼᱟ ᱱᱟᱦᱟᱜ ᱱᱚᱜᱼᱚᱭ, ᱟᱨ ᱚᱱᱟ ᱥᱟᱶᱛᱮ ᱪᱮᱫ ᱠᱚ ᱟᱨᱚ ᱟᱹᱜᱩᱭᱮᱫᱼᱟ ᱱᱟᱦᱟᱜ, ᱚᱱᱠᱟ ᱵᱮᱥ ᱵᱮᱥ ᱵᱷᱤᱰᱤᱭᱳ ᱯᱮ ᱧᱟᱢ ᱫᱟᱲᱮᱭᱟᱜᱼᱟ ᱱᱟᱦᱟᱜ ᱱᱚᱝᱠᱟ ᱜᱮ ᱱᱚᱣᱟ ᱪᱮᱱᱮᱞ ᱨᱮ᱾ ᱟᱪᱪᱷᱟ, ᱴᱷᱤᱠ ᱜᱮᱭᱟ, ᱜᱟᱯᱟ ᱱᱟᱦᱟᱜ ᱪᱮᱫ ᱞᱮᱠᱟ ᱵᱚ ᱡᱚᱢᱮᱫᱼᱟ, ᱚᱱᱟ ᱦᱚᱸ ᱫᱮᱠᱷᱟᱣ ᱦᱤᱡᱩᱜ ᱟᱯᱮ ᱛᱟᱵᱚᱱᱟ ᱱᱟᱦᱟᱜ᱾ ᱵᱚᱭᱦᱟ ᱯᱮ ᱧᱮᱞᱮᱫᱼᱟ, ᱟᱹᱰᱤ ᱴᱷᱤᱠ ᱠᱚ ᱞᱩᱭᱮᱫ ᱛᱟᱵᱚᱱᱟ ᱱᱚᱜᱼᱚᱭ, ᱡᱚᱛᱚ ᱤᱥᱤᱱ ᱦᱩᱭ ᱠᱟᱱᱟ᱾ ᱡᱟᱦᱳ, ᱱᱚᱣᱟ ᱫᱚ ᱴᱟᱹᱴᱭᱟᱹ ᱨᱮ ᱞᱩ ᱵᱟᱲᱟ ᱠᱟᱛᱮ ᱱᱟᱦᱟᱜ ᱛᱟᱨᱯᱚᱨᱮ ᱱᱚᱣᱟ ᱜᱮᱵᱚ ᱡᱚᱢᱟ᱾ ᱡᱟᱦᱳ, ᱯᱩᱱᱭᱟᱹ ᱴᱟᱹᱴᱭᱟᱹ ᱢᱮᱱᱟᱜᱼᱟ, ᱱᱚᱣᱟ ᱠᱚᱨᱮ ᱜᱮ ᱡᱚᱢ ᱵᱟᱲᱟ ᱦᱩᱭᱩᱜᱼᱟ᱾ ᱟᱫᱚ ᱴᱮᱥᱴ ᱟᱵᱚ ᱪᱮᱫ ᱞᱮᱠᱟᱱᱟᱜ ᱵᱩᱡᱷᱟᱹᱜ ᱠᱟᱱᱟ᱾ ᱡᱟᱦᱳ, ᱟᱹᱰᱤ ᱴᱷᱤᱠ ᱢᱟ ᱤᱥᱤᱱ ᱟᱠᱟᱱ ᱞᱮᱠᱟ ᱧᱮᱞᱚᱜ ᱠᱟᱱ ᱜᱮᱭᱟ᱾ ᱟᱫᱚ ᱤᱱᱟᱹ ᱯᱚᱨᱮ ᱱᱟᱦᱟᱜ ᱡᱚᱢ ᱯᱚᱨᱮ ᱵᱟᱲᱟᱭᱚᱜᱼᱟ ᱪᱮᱫ ᱞᱮᱠᱟ᱾ ᱟᱫᱚ ᱴᱷᱤᱠ ᱜᱮᱭᱟ, ᱱᱤᱛᱚᱜ ᱵᱚ ᱡᱚᱢ ᱞᱮᱜᱮ ᱛᱚᱵᱮ, ᱪᱚᱞᱚ᱾ ᱵᱚᱭᱦᱟ ᱯᱮ ᱧᱮᱞᱮᱜᱼᱟ ᱱᱚᱜᱼᱚᱭ ᱦᱚᱞᱟᱱᱟᱜ ᱵᱟᱣᱞᱟ ᱛᱮᱦᱮᱧ ᱠᱚ ᱛᱤᱠᱤ ᱠᱟᱛᱮᱫ ᱠᱚ ᱤᱥᱤᱱ ᱟᱠᱟᱜᱼᱟ᱾ ᱱᱚᱣᱟ ᱜᱮᱵᱚ ᱱᱤᱛᱚᱜ ᱵᱚ ᱪᱟᱠᱷᱟ ᱡᱚᱜᱟ᱾ ᱟᱫᱚ ᱪᱮᱫ ᱞᱮᱠᱟ ᱵᱩᱡᱷᱟᱹᱜ ᱠᱟᱱᱟ, ᱥᱤᱵᱤᱞ ᱥᱚᱲᱚᱢ᱾ ᱟᱨ ᱱᱟᱛᱮ ᱠᱚᱲᱟ ᱢᱤᱫᱴᱟᱝ ᱱᱩᱭ ᱢᱮᱱᱟᱭ ᱛᱟᱞᱮ ᱜᱮᱭᱟ, ᱱᱩᱭ ᱱᱟᱦᱟᱜ ᱱᱚᱣᱟ ᱟᱹᱜᱩ ᱠᱟᱫᱮᱭᱟ ᱠᱚ, ᱢᱳᱵᱟᱭᱤᱞ ᱨᱮ ᱪᱷᱩᱴᱟᱹᱣ ᱠᱟᱱᱟ᱾ ᱮᱠᱪᱩᱭᱮᱞᱤ ᱚᱯᱷ ᱟᱠᱟᱱᱟ ᱱᱟᱦᱟᱜ ᱱᱚᱣᱟ ᱢᱟ᱾ ᱟᱪᱪᱷᱟ, ᱛᱚᱵᱮ ᱵᱚᱭᱦᱟ ᱠᱚ, ᱟᱫᱚ ᱱᱤᱛᱚᱜ ᱵᱚ ᱡᱚᱢ ᱵᱟᱲᱟ ᱧᱚᱜ ᱞᱮᱜᱮ᱾ ᱠᱷᱟᱹᱞᱤ ᱥᱩᱴᱩ ᱯᱩᱴᱩ ᱜᱚᱴᱟ ᱫᱟᱜ ᱢᱟ ᱟᱹᱰᱤ ᱡᱳᱨᱮ ᱫᱟᱜᱮᱜᱼᱟ᱾ ᱟᱨ ᱱᱚᱛᱮ ᱢᱟ ᱞᱚᱜᱷᱩ ᱪᱟᱯ ᱟᱠᱟᱫ ᱪᱮᱫ ᱞᱮᱠᱟ, ᱟᱫᱚ ᱚᱱᱟᱜᱮ᱾ ᱟᱫᱚ ᱱᱚᱣᱟ ᱠᱚᱜᱮ ᱠᱟᱹᱡ ᱟᱫᱚ ᱴᱟᱭᱤᱢ ᱯᱟᱥ ᱞᱮᱠᱟ ᱡᱚᱢ ᱵᱟᱲᱟ ᱦᱩᱭᱩᱜ ᱠᱟᱱᱟ᱾ ᱟᱫᱚ ᱧᱮᱞᱮᱫ ᱛᱟᱵᱚᱱᱟ ᱯᱮ, ᱱᱚᱜᱼᱚᱭ ᱧᱮᱞ ᱠᱮᱜᱼᱟ ᱯᱮ, ᱱᱚᱣᱟ ᱦᱩᱭᱩᱜ ᱠᱟᱱᱟ ᱟᱵᱚ ᱱᱚᱣᱟ ᱤᱭᱟᱹ ᱜᱮ, ᱵᱟᱣᱞᱟ ᱛᱤᱠᱤ ᱟᱨ ᱢᱩᱱᱜᱟᱹ ᱟᱲᱟᱜ ᱥᱮ ᱪᱮᱫ ᱡᱟᱦᱟᱸ ᱪᱮᱫ ᱠᱚ ᱩᱛᱩ ᱟᱠᱟᱫᱼᱟ ᱱᱟᱦᱟᱜ᱾ ᱡᱚᱢ ᱞᱮᱠᱷᱟᱱ ᱵᱟᱲᱟᱭᱟ ᱱᱟᱦᱟᱜ ᱚᱱᱠᱟ᱾ ᱟᱪᱪᱷᱟ, ᱴᱷᱤᱠ ᱜᱮᱭᱟ, ᱡᱚᱢ ᱞᱮᱜᱮ ᱵᱚ ᱛᱚᱵᱮ᱾ ᱢᱟ ᱡᱚᱛᱚ ᱠᱚᱜᱮ ᱡᱚᱦᱟᱨ᱾ ᱡᱩᱫᱤ ᱚᱠᱚᱭ ᱯᱮ ᱠᱩᱥᱤᱭᱟᱜ ᱠᱟᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱟᱨ ᱢᱤᱫᱴᱟᱝ ᱥᱟᱭᱤᱰ ᱨᱮ ᱵᱮᱞ ᱜᱷᱟᱱᱴᱤ ᱢᱮᱱᱟᱜᱼᱟ, ᱚᱱᱟ ᱦᱚᱸ ᱵᱟᱡᱟᱣ ᱧᱚᱜ ᱠᱟᱜ ᱯᱮ᱾ ᱱᱚᱝᱠᱟ ᱜᱮ ᱯᱩᱭᱞᱩ ᱯᱨᱚᱛᱷᱚᱢ ᱨᱮᱯᱮ ᱧᱟᱢ ᱫᱟᱲᱮᱭᱟᱜᱼᱟ ᱵᱷᱤᱰᱤᱭᱳ ᱠᱚ᱾ ᱢᱟ ᱛᱚᱵᱮ, ᱡᱚᱦᱟᱨ ᱜᱮ᱾